ᱥᱟᱱᱟᱢ ᱠᱚ ᱡᱚᱦᱟᱨ᱾ ᱥᱟᱠᱨᱟᱛ ᱵᱟᱥᱠᱮ ᱵᱟᱥᱠᱮ ᱛᱟᱭᱚᱢ ᱢᱚᱭᱩᱨᱵᱷᱚᱸᱡᱽ ᱨᱮᱱᱟᱜ ᱡᱟᱦᱟᱸ ᱛᱤᱱᱟᱹᱜ ᱛᱩᱯᱩᱱᱟᱹᱭ ᱜᱷᱟᱴ ᱠᱚ ᱢᱮᱱᱟᱜᱼᱟ, ᱚᱱᱟ ᱠᱚ ᱟᱹᱰᱤ ᱡᱳᱨ ᱜᱮ ᱪᱚᱲᱪᱚᱧᱪᱚᱲ ᱛᱟᱦᱮᱱᱟ᱾ ᱪᱤᱠᱟᱹᱛᱮ? ᱢᱤᱫ ᱵᱮᱲᱟ ᱥᱟᱠᱨᱟᱛ ᱡᱚᱢ ᱛᱟᱭᱚᱢ ᱡᱟᱦᱟᱸ ᱛᱤᱱᱟᱹᱜ ᱵᱚᱨᱥᱚ ᱥᱟᱨᱟ ᱨᱮ ᱜᱚᱡ ᱜᱩᱨ ᱟᱠᱟᱱ ᱟᱵᱚᱨᱮᱱ ᱦᱟᱯᱲᱟᱢ ᱠᱚ, ᱩᱱᱠᱩ ᱵᱷᱟᱸᱰᱟᱱ ᱠᱟᱛᱮᱫ ᱱᱚᱣᱟ ᱛᱩᱯᱩᱱᱟᱹᱭ ᱜᱷᱟᱴ ᱠᱚᱨᱮ ᱠᱚ ᱟᱹᱜᱩ ᱠᱟᱛᱮᱫ ᱠᱚ ᱵᱚᱦᱮᱞ ᱠᱚᱣᱟ᱾ ᱚᱱᱠᱟ ᱜᱮ ᱛᱮᱦᱮᱧ ᱤᱧ ᱢᱤᱱᱟᱹᱧᱟ ᱢᱚᱭᱩᱨᱵᱷᱚᱸᱡᱽ ᱡᱮᱞᱟ ᱨᱮᱱᱟᱜ ᱴᱷᱟᱹᱠᱩᱨᱢᱩᱸᱰᱟᱹ ᱵᱞᱚᱠ ᱵᱷᱤᱢᱠᱩᱸᱰ ᱨᱮᱱᱟᱝ ᱢᱟᱨᱟᱝ ᱵᱩᱨᱩ ᱛᱩᱯᱩᱱᱟᱹᱭ ᱜᱷᱟᱴ ᱨᱮ᱾ ᱚᱸᱰᱮ ᱛᱮᱦᱮᱧ ᱢᱚᱭᱩᱨᱵᱷᱚᱸᱡᱽ, ᱡᱟᱡᱽᱯᱩᱨ, ᱵᱟᱞᱮᱥᱚᱨ, ᱠᱮᱣᱚᱱᱡᱷᱚᱨ ᱠᱚᱨᱮ ᱠᱷᱚᱱ ᱥᱟᱶᱛᱮ ᱡᱷᱟᱲᱠᱷᱚᱸᱰ, ᱵᱮᱝᱜᱚᱞ, ᱟᱥᱟᱢ ᱠᱚᱨᱮ ᱠᱷᱚᱱ ᱞᱟᱠᱷ ᱞᱟᱠᱷ ᱦᱚᱲ ᱱᱚᱰᱮ ᱦᱮᱡ ᱠᱟᱛᱮᱫ ᱟᱠᱚᱨᱮᱱ ᱵᱚᱨᱥᱚ ᱛᱟᱢᱟᱢ ᱨᱮ ᱡᱟᱦᱟᱸ ᱛᱤᱱᱟᱹᱜ ᱵᱚᱸᱜᱟ ᱵᱩᱨᱩ ᱟᱠᱟᱱ ᱦᱚᱲ ᱠᱚ ᱱᱚᱣᱟ ᱵᱳᱭᱛᱚᱨᱚᱬᱤ ᱜᱟᱰᱟ ᱨᱮᱱᱟᱝ ᱫᱮᱣ ᱟᱨ ᱛᱮᱞ ᱱᱚᱫᱤ ᱥᱚᱝᱜᱚᱢ ᱞᱟᱛᱟᱨ ᱨᱮ ᱡᱟᱦᱟᱸ ᱜᱷᱟᱴ ᱢᱮᱱᱟᱜᱼᱟ, ᱢᱟᱨᱟᱝ ᱵᱩᱨᱩ ᱛᱩᱯᱩᱱᱟᱹᱭ ᱜᱷᱟᱴ, ᱚᱸᱰᱮ ᱠᱚ ᱡᱟᱝ ᱵᱟᱦᱟ ᱠᱚ ᱵᱚᱦᱮᱞ ᱞᱮᱜᱼᱟ᱾ ᱱᱚᱰᱮ ᱠᱚ ᱠᱟᱹᱢᱤᱭᱟ, ᱱᱚᱣᱟ ᱠᱚ ᱮᱥᱮᱫ ᱛᱮ ᱦᱟᱱᱟ ᱠᱚ ᱟᱲᱟᱜ᱾ ᱚᱱᱟ ᱞᱟᱛᱟᱨ ᱛᱮ ᱵᱚᱸᱜᱟ ᱠᱟᱜ ᱛᱮᱜᱮ ᱞᱟᱛᱟᱨ ᱛᱮ᱾ ᱡᱚᱦᱟᱨ, ᱡᱚᱦᱟᱨ ᱛᱚᱵᱮ ᱠᱷᱟᱱ, ᱛᱚᱵᱮ ᱠᱷᱟᱱ ᱢᱟᱨᱟᱝ ᱵᱩᱨᱩ ᱧᱩᱛᱩᱢ ᱛᱮ ᱵᱟᱠᱷᱟᱱ ᱱᱚᱜᱼᱚᱭ ᱛᱚᱵᱮ ᱠᱷᱟᱱ ᱟᱨ ᱛᱚᱵᱮ ᱠᱷᱟᱱ ᱱᱚᱜᱼᱚᱭ ᱤᱭᱟᱹ ᱠᱚ ᱡᱟᱦᱟᱸ ᱫᱟᱜ ᱫᱚ ᱱᱟᱭ ᱠᱟᱱᱟ, ᱥᱟᱶᱛᱮ ᱟᱛᱟᱝ ᱠᱟᱛᱮ ᱞᱟᱜᱟ ᱛᱚᱵᱮ ᱠᱷᱟᱱ ᱛᱚᱵᱮ ᱠᱷᱟᱱ ᱰᱟᱞᱟ ᱧᱩᱛᱩᱢ ᱠᱟᱱᱟ, ᱥᱤᱭᱚᱞ ᱵᱷᱤᱲ ᱫᱚ ᱠᱟᱢ ᱥᱟᱵ ᱥᱟᱵ ᱟᱢ ᱥᱟᱵ ᱠᱚ ᱦᱟᱸᱰᱮ ᱵᱟᱠᱷᱟᱱ ᱧᱩᱭᱟ ᱦᱟᱵᱟ ᱛᱚᱵᱮ ᱠᱷᱟᱱ ᱱᱟᱭ ᱱᱟᱯᱟᱭ ᱜᱮ ᱛᱚᱵᱮ ᱠᱷᱟᱱ ᱥᱟᱶᱛᱮ ᱟᱛᱟᱝ ᱠᱟᱛᱮ ᱚᱱᱠᱟ ᱛᱚᱵᱮ ᱠᱷᱟᱱ ᱚᱲᱟᱜ ᱠᱷᱚᱱ ᱨᱩᱣᱟᱹᱲ ᱟᱢ ᱛᱚᱵᱮ ᱠᱷᱟᱱ ᱚᱲᱟᱜ ᱠᱷᱚᱱ ᱱᱟᱭ ᱱᱟᱯᱟᱭ ᱜᱮ᱾ ᱩᱯᱨᱩᱢ ᱫᱚ ᱛᱮᱦᱮᱧ ᱱᱚᱣᱟ ᱟᱵᱚ ᱵᱷᱤᱢᱠᱩᱸᱰ ᱨᱮ ᱡᱟᱦᱟᱸ ᱚᱥᱛᱷᱤ ᱵᱚ ᱟᱵᱚ ᱯᱩᱨᱩᱫᱷᱩᱞ ᱠᱚᱣᱟᱜ ᱡᱟᱦᱟᱸ ᱜᱮ ᱢᱮᱱᱟᱜᱼᱟ, ᱚᱱᱟ ᱠᱚ ᱵᱟᱠᱷᱨᱟ ᱛᱮᱞᱤᱧ ᱡᱟᱦᱟᱸ ᱟᱹᱞᱤᱧ ᱞᱤᱧ ᱠᱟᱹᱢᱤ ᱞᱤᱧ ᱯᱩᱨᱚᱱ ᱟᱠᱟᱫ ᱛᱟᱹᱞᱤᱧᱟ᱾ ᱮᱵᱚᱝ ᱱᱤᱛᱚᱜ ᱡᱟᱦᱟᱸ ᱜᱮ ᱟᱵᱚ ᱵᱚ ᱦᱮᱡ ᱟᱠᱟᱱᱟ, ᱟᱹᱰᱤ ᱰᱤᱥᱤᱯᱞᱤᱱ ᱵᱷᱟᱵᱮ ᱨᱮ, ᱡᱟᱦᱟᱸ ᱥᱟᱱᱛᱤ ᱥᱨᱤᱝᱠᱷᱚᱞᱟ ᱵᱷᱟᱵᱮ ᱨᱮ ᱦᱩᱭᱩᱜ ᱠᱟᱱ ᱟᱪᱪᱷᱟ, ᱚᱠᱟ ᱠᱷᱚᱱ ᱵᱤᱱ ᱦᱮᱡ ᱟᱠᱟᱱᱟ ᱜᱚᱢᱠᱮ ᱟᱹᱵᱤᱱ ᱫᱚ? ᱟᱹᱞᱤᱧ ᱜᱚᱢᱠᱮ ᱫᱚ ᱵᱟᱞᱮᱥᱚᱨ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱟᱪᱪᱷᱟ, ᱱᱚᱰᱮ ᱪᱮᱫ ᱞᱮᱠᱟ ᱥᱚᱢᱚᱥᱥᱟ ᱠᱚᱯᱮ ᱵᱩᱡᱷᱟᱹᱣ ᱧᱟᱢᱮᱫᱼᱟ? ᱥᱚᱢᱚᱥᱥᱟ ᱫᱚ ᱢᱮᱱᱟᱜ ᱜᱮ ᱛᱟᱵᱚ, ᱟᱜᱟᱢᱤ ᱫᱤᱱ ᱨᱮ ᱟᱨ ᱵᱚᱦᱩᱛ ᱠᱤᱪᱷᱩ ᱟᱵᱚ ᱵᱚ ᱱᱚᱰᱮ ᱵᱚ ᱠᱚᱨᱟᱣ ᱫᱟᱲᱮᱭᱟᱜ ᱜᱮᱭᱟ ᱰᱮᱵᱷᱞᱚᱯᱢᱮᱱᱴ᱾ ᱮᱵᱚᱝ ᱚᱱᱟ ᱦᱤᱥᱟᱹᱵ ᱛᱮ ᱛᱚ ᱟᱵᱚ ᱵᱚ ᱪᱮᱥᱴᱟᱭᱟ ᱡᱚᱛᱚ ᱦᱚᱲ ᱜᱮ ᱵᱮᱥ ᱨᱮᱜᱮ ᱠᱟᱹᱢᱤ ᱛᱩᱞᱟᱹᱣ ᱠᱟᱛᱮ ᱱᱚᱰᱮᱱᱟᱜ ᱠᱟᱹᱢᱤ ᱦᱚᱨᱟ ᱵᱚ᱾ ᱪᱮᱫ ᱪᱮᱫ ᱥᱩᱵᱤᱫᱷᱟ ᱠᱚ ᱵᱟᱹᱪᱩᱜ? ᱥᱩᱵᱤᱫᱷᱟ ᱵᱟᱹᱪᱩᱜ ᱟᱹᱱᱤᱡ᱾ ᱥᱩᱵᱤᱫᱷᱟ ᱫᱚ ᱵᱚᱦᱩᱛ, ᱢᱟᱱᱮ ᱟᱵᱚᱣᱟᱜ ᱱᱚᱜᱼᱚᱭ ᱡᱮ ᱦᱚᱨ ᱰᱟᱦᱟᱨ ᱨᱮ ᱪᱩᱱ ᱠᱚ ᱜᱤᱰᱤ, ᱚᱱᱟ ᱵᱟᱠᱷᱨᱟ ᱛᱮ, ᱟᱨ ᱯᱨᱚᱛᱮᱠ ᱦᱚᱨ ᱨᱮ ᱟᱵᱚᱨᱮᱱ ᱠᱚᱢᱤᱴᱤ ᱦᱚᱲ ᱠᱚ ᱛᱟᱦᱮᱸ ᱠᱚᱜ ᱫᱚᱨᱠᱟᱨ, ᱚᱠᱚᱭᱟᱜ ᱚᱠᱟᱨᱮ ᱪᱮᱫ ᱮᱴᱠᱮᱴᱚᱬᱮ ᱠᱚ ᱦᱩᱭᱩᱜ ᱠᱟᱱᱟ, ᱚᱱᱟ ᱠᱚ ᱩᱯᱚᱨᱮ ᱜᱮ ᱟᱵᱚᱨᱮᱱ ᱦᱚᱲ ᱜᱚᱲᱚ ᱥᱚᱯᱚᱦᱚᱫ ᱠᱚ ᱮᱢᱚᱜ ᱫᱚᱨᱠᱟᱨ, ᱮᱵᱚᱝ ᱱᱚᱣᱟ ᱠᱚᱢᱤᱴᱤ ᱦᱚᱲ᱾ ᱟᱨ ᱯᱨᱚᱛᱮᱠ ᱡᱤᱱᱤᱥ ᱨᱮ ᱟᱵᱚ ᱡᱟᱦᱟᱸ ᱜᱮ ᱱᱚᱰᱮ ᱠᱚᱢᱤᱴᱤ ᱨᱮᱵᱚ ᱠᱟᱹᱢᱤ ᱠᱟᱱᱟ, ᱟᱵᱚᱣᱟᱜ ᱴᱨᱟᱰᱤᱥᱚᱱᱟᱞ ᱡᱤᱱᱤᱥ ᱩᱯᱚᱨᱮ, ᱢᱟᱱᱮ ᱚᱱᱟ ᱫᱚ ᱟᱵᱚ ᱵᱚ ᱦᱚᱨᱚᱜ ᱞᱮᱱᱟ ᱡᱮ ᱠᱤ ᱮᱴᱟᱜ ᱦᱚᱲ ᱟᱵᱚ ᱧᱮᱞ ᱠᱟᱛᱮ ᱦᱚᱨᱚᱜ᱾ ᱛᱮᱬᱩ ᱠᱚᱨᱤ ᱡᱩᱫᱤ ᱟᱵᱚ ᱵᱟᱵᱚ ᱦᱚᱨᱚᱜᱮᱜᱼᱟ, ᱛᱚ ᱟᱵᱚ ᱧᱮᱞ ᱠᱟᱛᱮ ᱚᱠᱚᱭ ᱠᱚ ᱚᱱᱠᱟ ᱠᱚ ᱦᱚᱨᱚᱜᱟ ᱠᱚ ᱴᱨᱟᱰᱤᱥᱚᱱᱟᱞ ᱡᱤᱱᱤᱥ? ᱛᱚ ᱚᱱᱟ ᱦᱤᱥᱟᱹᱵ ᱛᱮ ᱟᱵᱚ ᱱᱤᱡᱮ ᱢᱟᱲᱟᱝ ᱵᱚ ᱦᱚᱨᱚᱜᱟ ᱠᱚᱢᱤᱴᱤ᱾ ᱴᱷᱤᱠ᱾ ᱞᱟᱞᱢᱳᱦᱚᱱ ᱢᱟᱨᱰᱤ, ᱥᱩᱛᱤ ᱵᱷᱤᱢᱠᱩᱸᱰ ᱛᱩᱯᱩᱱᱟᱹᱭ ᱜᱷᱟᱴ ᱨᱤᱱ ᱠᱟᱹᱢᱤᱭᱟᱹ ᱥᱚᱦᱮᱫ ᱠᱟᱱᱟᱞᱤᱧ᱾ ᱟᱪᱪᱷᱟ, ᱛᱮᱦᱮᱧ ᱪᱮᱫ ᱞᱮᱠᱟ ᱱᱚᱰᱮ, ᱢᱟᱱᱮ, ᱚᱠᱟ ᱚᱠᱟ ᱠᱚᱨᱮ ᱠᱷᱚᱱ ᱡᱟᱹᱛᱨᱤ ᱠᱚᱠᱚ ᱦᱮᱡ ᱥᱮᱴᱮᱨ ᱞᱮᱱᱟ? ᱛᱮᱦᱮᱧ ᱱᱚᱣᱟ ᱟᱵᱚ ᱥᱩᱛᱤ ᱛᱩᱯᱩᱱᱟᱹᱭ ᱜᱷᱟᱴ ᱵᱷᱤᱢᱠᱩᱸᱰ ᱨᱮ ᱢᱟᱲᱟᱝ ᱡᱮᱢᱛᱤ ᱠᱚ ᱦᱤᱡᱩᱜ ᱠᱟᱱ ᱛᱟᱦᱮᱸᱱ ᱮᱴᱟᱜ ᱨᱟᱡᱽᱡᱚ ᱠᱚᱨᱮ ᱠᱷᱚᱱ ᱦᱚᱸ ᱵᱟ ᱮᱴᱟᱜ ᱯᱚᱱᱚᱛ ᱠᱚᱨᱮ ᱠᱷᱚᱱ ᱦᱚᱸ, ᱟᱨ ᱱᱚᱰᱮ ᱢᱚᱭᱩᱨᱵᱷᱚᱸᱡᱽ, ᱠᱮᱣᱚᱱᱡᱷᱚᱨ, ᱥᱩᱱᱫᱚᱨᱜᱚᱲ ᱟᱨ ᱱᱚᱰᱮ ᱰᱷᱮᱝᱠᱟᱱᱟᱲ ᱠᱷᱚᱱ, ᱡᱟᱡᱽᱯᱩᱨ ᱠᱷᱚᱱ ᱠᱚ ᱦᱤᱡᱩᱜ ᱠᱟᱱᱟ᱾ ᱱᱤᱭᱟᱹ ᱫᱷᱟᱣ ᱦᱚᱸ ᱚᱱᱠᱟ ᱜᱮᱠᱚ ᱦᱮᱡ ᱟᱠᱟᱱᱟ᱾ ᱡᱟᱦᱟᱸ ᱥᱩᱡᱩᱛ ᱥᱟᱠᱟᱢ ᱨᱮᱱᱟᱜ ᱵᱮᱵᱚᱥᱛᱟ ᱱᱚᱣᱟ ᱜᱷᱟᱴ ᱯᱟᱦᱴᱟ ᱠᱷᱚᱱ ᱦᱩᱭ ᱟᱠᱟᱱᱟ, ᱚᱱᱟ ᱠᱷᱚᱱ ᱵᱟᱰᱟᱭᱚᱜ ᱠᱟᱱᱟ᱾ ᱟᱨ ᱡᱟᱦᱟᱸ ᱜᱮ ᱯᱟᱨᱜᱟᱱᱟ ᱯᱩᱨᱩᱫᱷᱩᱞ ᱠᱚᱠᱚ ᱦᱮᱡ ᱟᱠᱟᱱ ᱛᱟᱵᱚᱱᱟ, ᱢᱟᱹᱡᱷᱤ ᱵᱟᱵᱟ ᱠᱚ, ᱩᱱᱠᱩ ᱠᱚᱣᱟᱜ ᱠᱟᱛᱷᱟ ᱠᱚᱨᱮ ᱠᱷᱚᱱ ᱱᱟᱜ, ᱟᱨ ᱩᱱᱠᱩ ᱠᱚ ᱡᱟᱦᱟᱸ ᱠᱚ ᱱᱚᱰᱮ ᱥᱮᱴᱮᱨ ᱟᱠᱟᱫ ᱠᱚ, ᱱᱚᱰᱮ ᱧᱩᱛᱩᱢ ᱠᱚ ᱵᱷᱤᱲᱟᱹᱣ ᱟᱠᱟᱫᱼᱟ, ᱪᱤᱴᱷᱟ ᱠᱚ ᱮᱢ ᱟᱠᱟᱫᱼᱟ, ᱚᱱᱟ ᱦᱤᱥᱟᱹᱵ ᱛᱮ ᱱᱟᱜ ᱵᱚᱱ ᱵᱟᱰᱟᱭᱮᱫᱼᱟ᱾ ᱟᱵᱚ ᱫᱚ ᱵᱮᱝᱜᱚᱞ ᱠᱷᱚᱱ, ᱡᱷᱟᱲᱠᱷᱚᱸᱰ ᱠᱷᱚᱱ ᱟᱨ ᱟᱵᱚ ᱳᱰᱤᱥᱟ ᱨᱮᱱᱟᱜ ᱢᱚᱬᱮ ᱜᱚᱴᱟᱝ ᱡᱮᱞᱟ ᱠᱷᱚᱱ ᱠᱚ ᱦᱮᱡ ᱥᱮᱴᱮᱨ ᱟᱠᱟᱱ ᱛᱟᱵᱚᱱᱟ᱾ ᱟᱨ ᱱᱚᱰᱮ ᱫᱚ ᱢᱮᱱᱚᱜᱚᱜ ᱠᱟᱱᱟ, ᱟᱵᱚ ᱮᱴᱟᱜ ᱜᱷᱟᱴ ᱨᱮ ᱡᱟᱦᱟᱸ ᱜᱮ ᱛᱩᱯᱩᱱᱟᱹᱭ ᱜᱷᱟᱴ ᱢᱮᱱᱟᱜ ᱛᱟᱵᱚᱱ, ᱢᱚᱭᱩᱨᱵᱷᱚᱸᱡᱽ ᱨᱮ, ᱵᱟᱞᱮᱥᱚᱨ, ᱠᱮᱣᱚᱱᱡᱷᱚᱨ ᱨᱮ, ᱡᱟᱦᱟᱸ ᱨᱮᱜᱮ ᱦᱩᱭ ᱟᱠᱟᱱ, ᱟᱫᱚ ᱚᱸᱰᱮ ᱫᱚ ᱦᱤᱨᱞᱟᱹ ᱢᱟᱨᱟᱝ ᱵᱩᱨᱩ ᱦᱤᱨᱞᱟᱹ ᱵᱟᱝ ᱢᱮᱱ ᱠᱟᱛᱮ ᱦᱚᱨᱤᱵᱚᱞ ᱦᱚᱨᱤ ᱠᱚ ᱢᱮᱱᱮᱜᱼᱟ᱾ ᱟᱫᱚ ᱱᱚᱣᱟ ᱜᱷᱟᱴ ᱨᱮᱫᱚ ᱥᱩᱡᱩᱛ ᱥᱟᱠᱟᱢ ᱡᱮᱛᱮ ᱵᱮᱲᱮ ᱯᱨᱚᱪᱚᱞᱚᱱ ᱮᱛᱚᱦᱚᱵ ᱮᱱᱟ, ᱟᱫᱚ ᱤᱱ ᱡᱚᱠᱷᱟᱜ ᱠᱷᱚᱱ ᱜᱮ ᱱᱟᱦᱟᱜ ᱵᱚᱱ ᱢᱮᱱ ᱦᱚᱪᱚᱭᱮᱜᱼᱟ, ᱱᱚᱜᱼᱚᱭ ᱦᱟᱹᱞᱤ ᱜᱮ 7-8 ᱵᱚᱨᱥᱚ ᱦᱩᱭᱮᱱ ᱜᱮᱭᱟ, ᱠᱤ 10 ᱵᱚᱨᱥᱚ ᱜᱟᱱ ᱦᱩᱭᱮᱱ ᱛᱟᱵᱚᱱᱟ ᱱᱟᱦᱟᱜ᱾ ᱟᱫᱚ ᱦᱤᱨᱞᱟᱹ, ᱢᱟᱨᱟᱝ ᱵᱩᱨᱩ ᱦᱤᱨᱞᱟᱹ ᱫᱷᱚᱨᱚᱢ ᱰᱟᱠ ᱡᱟᱦᱟᱸ ᱢᱮᱱᱟᱜ ᱛᱟᱵᱚᱱᱟ, ᱚᱱᱟ ᱢᱮᱱ ᱠᱟᱛᱮ ᱜᱮ ᱡᱟᱦᱟᱸ ᱟᱵᱚ ᱜᱚᱡ ᱜᱩᱨ ᱟᱠᱟᱱ ᱦᱟᱯᱲᱟᱢ ᱠᱚ ᱵᱟ ᱜᱚᱡ ᱜᱩᱨ ᱟᱠᱟᱱ ᱦᱚᱲ ᱠᱚ, ᱩᱱᱠᱩ ᱟᱠᱚ ᱚᱠᱟ ᱞᱮᱠᱟᱛᱮ ᱯᱟᱨᱚᱢᱜᱚᱛ ᱠᱚ ᱧᱟᱢᱟ, ᱚᱱᱟ ᱪᱤᱠᱟ ᱦᱤᱨᱞᱟᱹ ᱢᱟᱨᱟᱝ ᱵᱩᱨᱩ ᱦᱤᱨᱞᱟᱹ ᱵᱚᱱ ᱢᱮᱱᱮᱜᱼᱟ, ᱦᱚᱨᱤᱵᱚᱞ ᱦᱚᱨᱤ ᱫᱚ ᱵᱟᱝ᱾ ᱟᱪᱪᱷᱟ, 7-8 ᱵᱚᱨᱥᱚ ᱢᱟᱲᱟᱝ ᱨᱮᱫᱚ ᱦᱚᱨᱤᱵᱚᱞ ᱦᱚᱨᱤ ᱢᱮᱱᱚᱜᱚᱜ ᱠᱟᱱ ᱛᱟᱦᱮᱸᱫ? ᱦᱚᱸ, ᱚᱱᱟ ᱢᱟᱲᱟᱝ ᱨᱮᱫᱚ ᱦᱚᱨᱤᱵᱚᱞ ᱦᱚᱨᱤ ᱛᱤᱱᱟᱹᱜ ᱜᱟᱱ ᱦᱚᱲ ᱠᱚ ᱢᱮᱱᱮᱫ ᱛᱟᱦᱮᱸᱫ ᱟᱨ ᱛᱤᱱᱟᱹᱜ ᱜᱟᱱ ᱦᱚᱲ ᱫᱚ ᱦᱤᱨᱞᱟᱹ ᱢᱟᱨᱟᱝ ᱵᱩᱨᱩ ᱦᱤᱨᱞᱟᱹ ᱦᱚᱸ ᱠᱚ ᱢᱮᱱᱮᱫ ᱛᱟᱦᱮᱸᱫ ᱠᱟᱱᱟ᱾ ᱟᱪᱪᱷᱟ, ᱱᱚᱰᱮ ᱢᱤᱫᱴᱟᱝ ᱡᱟᱹᱛᱨᱤ ᱴᱷᱮᱱ ᱠᱷᱚᱱ ᱛᱤᱱᱟᱹᱜ ᱠᱟᱹᱣᱰᱤ ᱦᱟᱛᱟᱣ ᱠᱟᱱᱟ ᱱᱚᱣᱟ ᱜᱷᱟᱴ ᱨᱮᱫᱚ ᱱᱟᱦᱟᱜ? ᱱᱚᱣᱟ ᱜᱷᱟᱴ ᱨᱮᱱᱟᱜ ᱯᱚᱨᱤᱪᱟᱞᱚᱱᱟ ᱫᱨᱤᱥᱴᱤ ᱨᱩ, ᱟᱫᱚ ᱱᱚᱰᱮ ᱡᱟᱦᱟᱸ ᱜᱮ ᱠᱚᱲᱟ ᱠᱚᱠᱚ ᱥᱮᱛᱟᱜ ᱠᱷᱚᱱ ᱟᱹᱭᱩᱵ ᱵᱷᱳᱨ ᱱᱚᱰᱮ ᱠᱚ ᱪᱷᱩᱴᱟᱹᱣ ᱟᱠᱚ, ᱟᱨ ᱱᱚᱰᱮᱱᱟᱜ ᱡᱟᱦᱟᱸ ᱵᱮᱵᱚᱥᱛᱟ, ᱚᱱᱠᱟ ᱥᱚᱨᱠᱟᱨ ᱯᱟᱦᱴᱟ ᱠᱷᱚᱱᱟᱜ ᱢᱟ ᱵᱮᱵᱚᱥᱛᱟ ᱢᱟ ᱵᱟᱹᱱᱩᱜ ᱟᱹᱱᱤᱡ ᱡᱮ ᱱᱚᱰᱮ ᱟᱵᱚ ᱵᱚᱪᱷᱚᱨ ᱠᱚ ᱵᱚᱪᱷᱚᱨ ᱯᱩᱭᱥᱟᱹ ᱯᱚᱛᱨᱚ ᱮᱢᱟ ᱵᱚᱱᱟᱭ᱾ ᱟᱫᱚ ᱚᱱᱟ ᱦᱤᱥᱟᱹᱵ ᱛᱮ ᱡᱟᱦᱟᱸ ᱩᱥᱛᱤ ᱵᱚᱡᱷᱟ ᱠᱚᱠᱚ ᱦᱤᱡᱩᱜ ᱠᱟᱱ ᱛᱟᱵᱚᱱᱟ, ᱟᱨ ᱡᱟᱦᱟᱸᱭ ᱜᱮ ᱫᱟᱱᱚᱭᱮᱫ ᱛᱟᱵᱚᱱᱟ ᱠᱚ, ᱡᱟᱦᱟᱸᱭ ᱧᱮᱧᱮᱞᱤᱭᱟᱹ ᱦᱤᱥᱟᱹᱵ ᱠᱚᱠᱚ ᱦᱤᱡᱩᱜ ᱠᱟᱱᱟ, ᱩᱱᱠᱩ ᱦᱚᱸᱠᱚ ᱫᱟᱱᱚ ᱦᱚᱴᱚ ᱠᱟᱜ ᱠᱟᱱᱟ᱾ ᱟᱫᱚ ᱚᱥᱛᱤ ᱯᱤᱪᱷᱤ 50 ᱴᱟᱠᱟ ᱠᱟᱛᱮᱫ ᱵᱟ 50 ᱴᱟᱠᱟ ᱠᱟᱛᱮᱫ ᱱᱚᱰᱮ ᱨᱚᱥᱤᱫ ᱨᱮ ᱠᱚᱴᱟᱣ ᱦᱩᱭᱩᱜ ᱠᱟᱱᱟ᱾ ᱟᱪᱪᱷᱟ, ᱱᱚᱰᱮ ᱡᱟᱦᱟᱸᱭ ᱡᱟᱹᱛᱨᱤ ᱠᱚ ᱦᱤᱡᱩᱜ ᱠᱟᱱᱟ, 50 ᱴᱟᱠᱟ ᱠᱟᱛᱮᱫ ᱯᱮ ᱤᱫᱤᱭᱮᱫᱼᱟ᱾ ᱟᱪᱪᱷᱟ, ᱱᱚᱰᱮ ᱧᱩ ᱫᱟᱜ ᱦᱚᱸ ᱵᱟᱯᱮ ᱵᱮᱵᱚᱥᱛᱷᱟᱭᱟ, ᱪᱮᱫᱟᱜ? ᱟᱫᱚ ᱧᱩ ᱫᱟᱜ ᱱᱤᱭᱟᱹ ᱫᱷᱟᱣ ᱢᱟ ᱦᱚᱲ, ᱢᱟᱱᱮ, ᱫᱤᱱ ᱠᱟᱞᱚᱢ ᱠᱷᱚᱱᱟᱜ ᱳᱰᱤᱥᱟ ᱥᱚᱨᱠᱟᱨ ᱵᱟ ᱵᱷᱟᱨᱚᱛ ᱥᱚᱨᱠᱟᱨᱟᱜ ᱡᱟᱦᱟᱸ ᱠᱳᱨᱳᱱᱟ ᱠᱚᱴᱚᱠᱚᱱᱟ ᱱᱤᱭᱚᱢ ᱡᱟᱦᱟᱸ ᱞᱟᱹᱜᱩ ᱟᱠᱟᱱᱟ, ᱟᱫᱚ ᱚᱱᱟ ᱦᱤᱥᱟᱹᱵ ᱛᱮ ᱠᱚᱢ ᱠᱚᱢ ᱦᱚᱲ ᱡᱟᱦᱟᱸ ᱠᱚ ᱦᱤᱡᱩᱜ ᱠᱟᱱ ᱛᱟᱦᱮᱸᱫ, ᱟᱫᱚ ᱱᱚᱰᱮ ᱡᱟᱦᱟᱸ ᱰᱮᱠᱚᱡ ᱨᱮᱱᱟᱜ ᱵᱮᱵᱚᱥᱛᱷᱟ ᱢᱤᱫᱴᱟᱝ ᱢᱮᱱᱟᱜᱼᱟ, ᱟᱫᱚ ᱰᱮᱠᱚᱡ ᱨᱮᱱᱟᱜ ᱵᱮᱵᱚᱥᱛᱷᱟ ᱦᱤᱥᱟᱹᱵ ᱛᱮ ᱚᱸᱰᱮ ᱡᱟᱦᱟᱸᱭ ᱠᱚ ᱧᱩᱭᱮᱫ ᱛᱟᱦᱮᱸᱫ, ᱟᱫᱚ ᱠᱚᱢ ᱦᱚᱲ ᱨᱮ, ᱟᱫᱚ ᱡᱟᱹᱥᱛᱤ ᱦᱚᱲ ᱱᱤᱭᱟᱹ ᱫᱷᱟᱣ ᱦᱚᱸᱵᱚᱱ ᱟᱵᱚ ᱠᱚᱢᱤᱴᱤ ᱛᱚᱨᱚᱯ ᱠᱷᱚᱱ ᱟᱨ ᱯᱨᱚᱥᱟᱥᱚᱱ ᱛᱚᱨᱚᱯ ᱠᱷᱚᱱᱟᱜ ᱦᱚᱸ ᱢᱮᱱ ᱞᱮᱱᱟ ᱡᱮ ᱦᱚᱲ ᱫᱚ ᱠᱚᱢ ᱜᱮᱠᱚ ᱦᱤᱡᱩᱜ ᱢᱟ ᱢᱮᱱᱛᱮ᱾ ᱟᱫᱚ ᱡᱟᱹᱥᱛᱤᱜ ᱠᱟᱱ ᱠᱷᱟᱱ ᱠᱚ ᱚᱱᱟ ᱱᱟᱦᱟᱜ ᱮᱴᱠᱮᱴᱚᱬᱮ ᱠᱟᱱᱟ᱾ ᱟᱪᱪᱷᱟ, ᱱᱩᱭ ᱜᱤᱫᱽᱨᱟᱹ ᱠᱟᱹᱴᱤᱡ ᱟᱲᱟᱜ ᱧᱚᱜ ᱟᱭ ᱢᱮᱥᱮ᱾ ᱱᱚᱰᱮ ᱱᱩᱠᱤᱱ ᱥᱟᱞᱟᱜ ᱵᱚᱱ ᱨᱚᱯᱚᱲ ᱞᱮᱱ ᱜᱮ, ᱚᱠᱟᱨᱮ ᱞᱚᱠᱷᱢᱤᱫᱷᱚᱨ ᱢᱟᱱᱰᱤ ᱢᱟᱹᱡᱷᱤ, ᱱᱚᱣᱟ ᱢᱟᱨᱟᱝ ᱵᱩᱨᱩ ᱛᱩᱯᱩᱱᱟᱹᱭ ᱥᱩᱛᱤ ᱛᱩᱯᱩᱱᱟᱹᱭ ᱜᱷᱟᱴ ᱨᱤᱱᱤᱡ ᱢᱮᱢᱵᱚᱨ᱾ ᱟᱨ ᱱᱚᱣᱟ ᱡᱟᱣ ᱥᱮᱨᱢᱟ ᱞᱮᱠᱟᱜᱮ ᱛᱤᱱᱟᱹᱜ ᱫᱤᱱ ᱠᱷᱚᱱᱟᱜ ᱪᱟᱹᱞᱩ ᱟᱠᱟᱱᱟ, ᱚᱱᱟ ᱫᱚ ᱵᱟᱝ ᱞᱟᱹᱭᱚᱜᱚᱜᱼᱟ᱾ ᱟᱫᱚ ᱱᱮᱥ ᱫᱚ ᱱᱟᱜ ᱦᱚᱲ ᱞᱮ ᱠᱚᱢ ᱫᱷᱟᱨᱟ ᱱᱤᱝᱠᱟᱛᱮ ᱜᱚᱵᱷᱚᱨᱱᱢᱮᱱᱴᱟᱜ ᱜᱟᱭᱤᱰᱞᱟᱭᱤᱱ ᱛᱮ ᱱᱮᱥ ᱫᱚ ᱵᱟᱵᱚᱱ ᱜᱟᱫᱨᱤᱝᱚᱜᱼᱟ᱾ ᱚᱱᱟ ᱚᱱᱩᱥᱟᱨ ᱟᱞᱮ ᱦᱚᱸ ᱠᱚᱢᱤᱴᱤ ᱯᱟᱦᱴᱟ ᱠᱷᱚᱱ ᱡᱚᱛᱚ ᱞᱮ ᱡᱟᱱᱟᱣᱮᱫ ᱠᱚ ᱛᱟᱦᱮᱸᱫ ᱡᱮ ᱱᱮᱥ ᱫᱚ ᱟᱵᱚ ᱫᱚᱵᱚᱱ ᱦᱤᱡᱩᱜ ᱠᱟᱱ ᱫᱚ ᱡᱟᱝ ᱵᱟᱦᱟ ᱯᱤᱪᱷᱤ, ᱚᱱᱟ ᱠᱚ ᱡᱟᱹᱥᱛᱤ ᱵᱟᱵᱚᱱ ᱦᱤᱡᱩᱜᱼᱟ᱾ ᱚᱱᱟᱛᱮ ᱡᱟᱦᱟᱸ ᱟᱞᱮᱭᱟᱜ ᱠᱟᱛᱷᱟ ᱵᱟᱛᱟᱣ ᱠᱟᱛᱮ ᱜᱮ ᱵᱟᱝ ᱪᱚᱝ ᱱᱮᱥ ᱫᱚ ᱦᱚᱲ ᱦᱚᱸᱞᱮ ᱠᱚᱢ ᱫᱷᱟᱨᱟ ᱜᱮᱭᱟ, ᱩᱱᱟᱹᱜ ᱫᱚ ᱵᱟᱞᱮ ᱵᱷᱤᱲᱟᱹᱣ ᱦᱚᱪᱚ ᱟᱠᱟᱫ ᱠᱚᱣᱟ᱾ ᱜᱚᱵᱷᱚᱨᱱᱢᱮᱱᱴᱟᱜ ᱜᱟᱭᱤᱰᱞᱟᱭᱤᱱ ᱢᱟᱱᱟᱣ ᱠᱟᱛᱮ ᱦᱟᱸᱜ ᱠᱟᱹᱴᱤᱡ ᱡᱟᱹᱥᱛᱤ᱾ ᱟᱪᱪᱷᱟ, ᱱᱚᱣᱟ ᱡᱚ ᱢᱚᱱᱫᱤᱨ ᱞᱮᱠᱟ ᱯᱮ ᱵᱮᱱᱟᱣ ᱟᱠᱟᱫᱼᱟ, ᱟᱨ ᱱᱚᱣᱟ ᱨᱮᱱᱟᱜ ᱪᱮᱫ ᱤᱭᱟᱹ, ᱢᱟᱱᱮ ᱤᱭᱟᱹ, ᱡᱟᱦᱟᱸ ᱢᱚᱱᱫᱤᱨ ᱞᱮᱠᱟ ᱧᱮᱞᱚᱜ ᱠᱟᱱᱟ? ᱵᱟᱝ ᱠᱟᱱᱟ, ᱧᱮᱞᱚᱜ ᱠᱟᱱᱟ ᱢᱚᱱᱫᱤᱨ ᱞᱮᱠᱟ, ᱠᱤᱱᱛᱩ ᱢᱚᱱᱫᱤᱨ ᱫᱚ ᱵᱟᱝ ᱠᱟᱱᱟ, ᱚᱱᱟ ᱫᱚ ᱰᱟᱱᱰᱷᱟᱞ ᱵᱚᱱ ᱢᱮᱛᱟᱜ ᱠᱟᱱᱟ᱾ ᱚᱱᱟ ᱞᱟᱞᱢᱳᱦᱚᱱ ᱵᱟᱹᱵᱩ ᱛᱟᱹᱠᱤᱱ ᱞᱟᱹᱭ ᱠᱮᱫ ᱞᱮᱠᱟ, ᱱᱚᱣᱟ ᱫᱚ ᱟᱵᱚ ᱚᱛ ᱥᱤᱨᱡᱚᱱ ᱠᱷᱚᱱ ᱜᱮ ᱱᱚᱣᱟ ᱫᱚ ᱪᱤᱛᱟᱹᱨ ᱵᱚᱱ ᱟᱬᱜᱚ ᱟᱹᱜᱩ ᱟᱠᱟᱫᱟ᱾ ᱡᱟᱦᱟᱸ ᱠᱚ ᱢᱮᱱᱟ, ᱢᱤᱫ ᱥᱮᱨᱮᱧ ᱛᱮᱠᱤᱱ ᱞᱟᱹᱭ ᱠᱮᱫ ᱞᱮᱠᱟ ᱡᱮ ᱟᱵᱚᱨᱮᱱ ᱢᱟᱱᱣᱟ ᱯᱨᱚᱛᱷᱚᱢ ᱥᱮᱸᱜᱮᱞ ᱫᱟᱜ ᱡᱟᱹᱲᱤ ᱨᱮ ᱠᱤᱱ ᱩᱠᱩ ᱛᱟᱦᱮᱸ ᱞᱮᱱᱟ ᱱᱚᱣᱟ ᱵᱤᱨ ᱵᱩᱨᱩ ᱰᱟᱱᱰᱷᱮᱨ ᱨᱮ᱾ ᱚᱱᱟ ᱰᱟᱱᱰᱷᱮᱨ ᱠᱷᱚᱱ ᱜᱮ ᱱᱚᱣᱟ ᱢᱚᱱᱫᱤᱨ ᱫᱚ ᱱᱟᱦᱟᱜ, ᱢᱚᱱᱫᱤᱨ ᱫᱚ ᱵᱟᱝ ᱠᱟᱱᱟ, ᱰᱟᱱᱰᱷᱮᱨ ᱞᱮ ᱜᱚᱲᱦᱚᱱ ᱟᱠᱟᱫᱟ᱾ ᱟᱪᱪᱷᱟ, ᱢᱤᱫᱴᱟᱝ ᱡᱟᱹᱛᱨᱤ ᱴᱷᱮᱱ ᱠᱷᱚᱱ ᱛᱤᱱᱟᱹᱜ ᱠᱟᱹᱣᱰᱤ ᱫᱚᱦᱚᱜ ᱠᱟᱱᱟ ᱱᱚᱣᱟ ᱜᱷᱟᱴ ᱨᱮ? ᱢᱤᱫᱴᱟᱝ ᱡᱟᱹᱛᱨᱤ ᱴᱷᱮᱱ ᱠᱷᱚᱱ ᱚᱥᱛᱤ ᱯᱤᱪᱷᱤ 50 ᱴᱟᱠᱟ ᱞᱮ ᱫᱚᱦᱚ ᱟᱠᱟᱫᱟ᱾ 50 ᱴᱟᱠᱟ᱾ ᱨᱚᱥᱤᱫ ᱞᱮ ᱮᱢᱟ ᱠᱚ ᱠᱟᱱᱟ᱾ ᱟᱪᱪᱷᱟ, ᱡᱟᱹᱛᱨᱤ ᱠᱚᱣᱟᱜ ᱫᱟᱜ ᱧᱩ ᱵᱮᱵᱚᱥᱛᱷᱟ ᱞᱮᱠᱟ ᱱᱚᱰᱮ ᱢᱟ ᱵᱟᱭ ᱧᱮᱞ ᱧᱟᱢᱚᱜ ᱠᱟᱱ ᱫᱚ ᱚᱱᱠᱟ᱾ ᱵᱟᱝ, ᱫᱟᱜ ᱠᱚᱢᱟ ᱚᱵᱷᱟᱵᱽ ᱜᱮᱭᱟ ᱱᱟᱦᱟᱜ᱾ ᱡᱟᱦᱟᱸ ᱢᱤᱫᱴᱟᱝ ᱴᱤᱭᱩᱵᱽᱣᱮᱞ ᱢᱮᱱᱟᱜᱼᱟ, ᱴᱤᱭᱩᱵᱽᱣᱮᱞ ᱫᱟᱜ ᱱᱟᱦᱟᱜ ᱡᱚᱛᱚ ᱞᱮ ᱵᱮᱵᱚᱥᱛᱷᱟ ᱟᱠᱟᱫᱟ, ᱚᱱᱠᱟ ᱫᱚ ᱱᱟᱦᱟᱜ ᱵᱟᱞᱮ ᱵᱮᱵᱚᱥᱛᱷᱟ ᱟᱫᱚ ᱚᱱᱟ ᱠᱟᱹᱣᱰᱤ ᱠᱚ ᱪᱮᱫ ᱯᱮ ᱪᱤᱠᱟᱹᱭᱟ? ᱟᱫᱚ ᱠᱟᱹᱣᱰᱤ ᱠᱚᱫᱚ ᱦᱟᱸᱜ ᱞᱟᱜᱟᱣ ᱠᱮᱫ ᱜᱮᱭᱟ, ᱚᱱᱟ ᱢᱚᱱᱫᱤᱨ ᱨᱮᱱᱟᱜ ᱛᱚᱛᱛᱟᱵᱚᱫᱷᱟᱱ ᱞᱮ ᱦᱟᱛᱟᱣ ᱮᱫᱟ, ᱚᱱᱟ ᱰᱟᱱᱰᱷᱮᱨ ᱨᱮᱱᱟᱜ ᱯᱨᱚᱛᱤ ᱥᱮᱨᱢᱟ ᱚᱱᱟ ᱠᱚᱞᱟᱨᱤᱝ ᱧᱚᱜᱮᱜᱼᱟ, ᱡᱟᱦᱟᱸ ᱨᱟᱹᱯᱩᱫᱚᱜ ᱠᱟᱱᱟ ᱚᱱᱟ ᱞᱮ ᱛᱮᱭᱟᱨ ᱡᱩᱴᱤᱡᱟᱜ ᱠᱟᱱᱟ, ᱚᱱᱟ ᱚᱱᱩᱥᱟᱨ ᱠᱷᱚᱨᱪᱟ᱾ ᱟᱫᱚ ᱠᱤ ᱱᱩᱱᱟᱹᱜ ᱫᱤᱱ ᱯᱚᱨᱮ ᱥᱟᱠᱨᱟᱛ, ᱱᱩᱱᱟᱹᱜ ᱫᱤᱱ ᱯᱚᱨᱮ ᱪᱮᱫᱟᱜ ᱱᱚᱣᱟ ᱫᱤᱱ ᱯᱮ ᱴᱷᱟᱹᱣᱠᱟᱹᱭᱮᱫᱼᱟ? ᱟᱫᱚ ᱥᱮᱫᱟᱭ ᱠᱷᱚᱱ ᱜᱮ ᱪᱟᱹᱞᱩ ᱦᱮᱡ ᱟᱠᱟᱱᱟ, ᱟᱞᱮ ᱥᱟᱠᱨᱟᱛ ᱯᱨᱚᱛᱤ ᱵᱚᱨᱥᱚ 20 ᱛᱟᱹᱨᱤᱠᱷ ᱞᱮ ᱴᱷᱟᱹᱣᱠᱟᱹ ᱟᱠᱟᱫᱟ᱾ ᱥᱟᱠᱨᱟᱛ ᱡᱟᱦᱟᱸ ᱛᱤᱥ ᱜᱮ ᱦᱩᱭᱮᱱ, ᱟᱞᱮ ᱫᱚ 20 ᱛᱟᱹᱨᱤᱠᱷ ᱞᱮ ᱢᱤᱫᱴᱟᱝ ᱫᱷᱟᱨᱡᱚ ᱟᱠᱟᱫᱟ, ᱱᱤᱭᱟᱹ ᱦᱤᱞᱳᱜ ᱜᱮᱵᱚᱱ ᱡᱚᱵᱮᱭᱟ᱾ ᱟᱫᱚ ᱱᱩᱠᱩ ᱡᱟᱦᱟᱸ ᱛᱤᱱᱟᱹᱜ ᱛᱩᱯᱩᱱ ᱠᱚ ᱦᱤᱡᱩᱜ ᱠᱟᱱᱟ, ᱡᱟᱝ ᱵᱟᱦᱟ ᱛᱩᱯᱩᱱ ᱜᱚᱢᱠᱮ, ᱟᱫᱚ ᱩᱱᱠᱩ ᱫᱚ ᱥᱟᱠᱨᱟᱛ ᱯᱟᱨᱟᱵᱽ ᱫᱚᱠᱚ ᱢᱟᱱᱟᱣᱮᱫᱼᱟ ᱥᱮ ᱵᱟᱝ? ᱢᱟᱱᱟᱣᱮᱫᱼᱟ ᱠᱚ ᱱᱤᱥᱪᱤᱛ᱾ ᱵᱟᱠᱚ ᱢᱟᱱᱟᱣ ᱠᱷᱟᱱ ᱪᱤᱠᱟᱹ ᱛᱮᱠᱚ ᱦᱤᱡᱩᱜᱼᱟ? ᱥᱟᱠᱨᱟᱛ ᱢᱟᱱᱟᱣ ᱠᱟᱛᱮᱫ ᱜᱮ ᱱᱚᱰᱮ ᱫᱚᱠᱚ ᱦᱤᱡᱩᱜ ᱠᱟᱱᱟ᱾ ᱥᱟᱠᱨᱟᱛ ᱢᱟᱱᱟᱣ ᱠᱟᱛᱮ ᱠᱚ ᱦᱤᱡᱩᱜ ᱠᱟᱱᱟ᱾ ᱟᱫᱚ ᱩᱱᱠᱩ ᱢᱟ ᱱᱟᱦᱟᱜ ᱠᱚ ᱛᱟᱦᱮᱸ ᱠᱚᱜᱼᱟ ᱛᱚ, ᱢᱟᱱᱮ ᱪᱷᱩᱛ ᱨᱮᱠᱚ ᱛᱟᱦᱮᱸ ᱠᱚᱜᱼᱟ, ᱩᱱᱠᱩ ᱪᱮᱫ ᱞᱮᱠᱟ ᱛᱮᱠᱚ ᱥᱟᱠᱨᱟᱛᱚᱜᱼᱟ? ᱵᱟᱝ, ᱚᱱᱟ ᱢᱟ ᱱᱟᱦᱟᱜ ᱚᱱᱠᱟ ᱢᱟ ᱱᱟᱦᱟᱜ ᱵᱟᱝᱟ, ᱟᱠᱚ ᱵᱷᱟᱸᱰᱟᱱ ᱩᱢ ᱠᱟᱛᱮ ᱟᱫᱚ ᱡᱟᱝ ᱵᱟᱦᱟ ᱠᱚ ᱫᱚᱦᱚᱜ ᱠᱟᱱᱟ᱾ ᱟᱫᱚ ᱛᱮᱦᱮᱧ ᱜᱚᱢᱠᱮ, ᱟᱜᱮ ᱵᱷᱟᱸᱰᱟᱱ ᱩᱢ ᱥᱮ ᱟᱜᱮ ᱡᱟᱝ ᱵᱟᱦᱟ ᱛᱩᱯᱩᱱ? ᱚᱱᱟ ᱡᱤᱞᱤᱧ ᱰᱟᱦᱟᱨ ᱢᱟᱲᱟᱝ ᱪᱮ ᱵᱷᱟᱸᱰᱟᱱ ᱢᱟᱲᱟᱝ? ᱟᱞᱮ ᱢᱟ ᱢᱟᱲᱟᱝ ᱵᱷᱟᱸᱰᱟᱱ, ᱛᱟᱨᱯᱚᱨᱮ ᱡᱤᱞᱤᱧ ᱰᱟᱦᱟᱨ᱾ ᱢᱤᱫ ᱫᱷᱟᱣ ᱨᱮ ᱵᱷᱟᱸᱰᱟᱱ ᱪᱟᱵᱟ ᱠᱟᱛᱮ ᱡᱤᱞᱤᱧ ᱰᱟᱦᱟᱨ ᱦᱤᱡᱩᱜᱼᱟ᱾ ᱟᱹᱜᱤᱞ ᱦᱟᱯᱲᱟᱢ ᱠᱷᱚᱱ ᱯᱟᱹᱛᱭᱟᱹᱣ ᱢᱮᱱᱟᱜᱼᱟ, ᱱᱚᱣᱟ ᱵᱳᱭᱛᱚᱨᱚᱬᱤ ᱨᱮ ᱡᱩᱫᱤ ᱡᱟᱝ ᱵᱟᱦᱟ ᱠᱚ ᱵᱚᱦᱮᱞ ᱠᱟᱛᱮᱫ ᱱᱚᱣᱟ ᱥᱩᱨ ᱨᱮ ᱢᱮᱱᱟᱜ ᱢᱟᱨᱟᱝ ᱵᱩᱨᱩ ᱫᱟᱸᱫᱷᱮᱨ ᱨᱮ ᱟᱹᱠᱤᱱ ᱧᱩᱛᱩᱢ ᱛᱮ ᱥᱩᱱᱩᱢ ᱥᱤᱸᱫᱩᱨ ᱠᱚ ᱟᱬᱜᱚᱭᱟ, ᱮᱱᱠᱷᱟᱱ ᱜᱩᱡ ᱜᱩᱨ ᱟᱠᱟᱱ ᱦᱟᱯᱲᱟᱢᱟᱜ ᱟᱛᱢᱟ ᱥᱚᱨᱚᱜᱽᱯᱩᱨᱤ ᱨᱮ ᱱᱟᱯᱟᱭ ᱨᱮᱜᱮ ᱛᱟᱦᱮᱱᱟ ᱢᱮᱱᱛᱮ ᱦᱚᱲᱟᱜ ᱯᱟᱹᱛᱭᱟᱹᱣ ᱢᱮᱱᱟᱜ ᱠᱷᱟᱹᱛᱤᱨ ᱛᱮ ᱛᱮᱦᱮᱧ ᱩᱱᱟᱹᱜ ᱥᱟᱺᱜᱤᱧ ᱥᱟᱺᱜᱤᱧ ᱠᱷᱚᱱ ᱦᱚᱲ ᱦᱮᱡ ᱠᱟᱛᱮ ᱱᱚᱰᱮ ᱠᱚ ᱜᱚᱰ ᱡᱚᱦᱟᱨᱚᱜᱼᱟ, ᱵᱟᱝᱢᱟ ᱠᱚ ᱡᱟᱝ ᱵᱟᱦᱟ ᱠᱚ ᱵᱚᱦᱮᱞᱟ᱾ ᱚᱱᱟ ᱤᱫᱤ ᱠᱟᱛᱮ ᱛᱮᱦᱮᱧ ᱤᱧ ᱱᱤᱛᱚᱜ ᱢᱤᱱᱟᱹᱧᱟ ᱢᱟᱨᱟᱝ ᱵᱩᱨᱩ ᱫᱟᱸᱫᱷᱮᱨ ᱥᱩᱨ ᱨᱮ, ᱡᱟᱦᱟᱸ ᱨᱮ ᱪᱮ ᱫᱟᱸᱫᱷᱮᱨ ᱨᱮᱭᱟᱜ ᱜᱚᱲᱦᱚᱱ ᱱᱚᱝᱠᱟ ᱢᱮᱱᱟᱜᱼᱟ, ᱚᱛ ᱩᱯᱮᱞ ᱢᱟᱹᱱᱢᱤ ᱥᱤᱨᱡᱚᱱ ᱨᱮᱭᱟᱜ᱾ ᱞᱟᱛᱟᱨ ᱨᱮ ᱡᱟᱞᱟ ᱫᱟᱜ ᱜᱮ ᱢᱮᱱᱟᱜᱼᱟ, ᱚᱱᱟ ᱪᱚᱴᱨᱮ ᱦᱚᱨᱚ ᱨᱟᱡᱽ ᱢᱮᱱᱟᱭᱟ, ᱦᱚᱨᱚ ᱨᱟᱡᱽ ᱪᱚᱴᱨᱮ ᱠᱟᱹᱨᱤ ᱱᱟᱜᱤᱱ ᱵᱟᱹᱧ ᱯᱤᱴᱤ ᱟᱠᱟᱱᱟ, ᱚᱱᱟ ᱪᱚᱴᱨᱮ ᱥᱚᱱᱟ ᱛᱷᱟᱹᱨᱤ ᱢᱮᱱᱟᱜᱼᱟ᱾ ᱥᱚᱱᱟ ᱛᱷᱟᱹᱨᱤ ᱪᱚᱴᱨᱮ ᱫᱟᱜ ᱵᱷᱤᱛᱨᱤ ᱠᱷᱚᱱ ᱠᱤᱪᱩᱣᱟᱹ ᱨᱟᱡᱽ ᱦᱟᱥᱟᱭ ᱵᱩᱨᱩᱡ ᱨᱟᱠᱟᱵᱮᱜᱼᱟ, ᱚᱱᱟ ᱨᱮᱭᱟᱜ ᱚᱲᱚᱝ ᱢᱮᱱᱟᱜᱼᱟ᱾ ᱪᱮᱛᱟᱱ ᱨᱮ ᱦᱟᱸᱥ ᱦᱟᱸᱥᱞᱤ, ᱯᱤᱞᱪᱩ ᱦᱟᱲᱟᱢ, ᱯᱤᱞᱪᱩ ᱵᱩᱰᱷᱤ ᱮᱢᱟᱱ ᱠᱚ ᱢᱮᱱᱟᱜ ᱠᱚᱣᱟ᱾ ᱚᱱᱟᱛᱮ ᱱᱚᱣᱟ ᱜᱷᱟᱴ ᱨᱮᱭᱟᱜ ᱯᱟᱹᱛᱭᱟᱹᱣ ᱤᱫᱤ ᱠᱟᱛᱮᱫ ᱩᱱᱟᱹᱝ ᱦᱚᱲ ᱠᱚ ᱦᱤᱡᱩᱜᱼᱟ᱾ ᱠᱮᱢᱨᱟᱢᱮᱱ ᱤᱧ ᱢᱮᱛᱟᱭᱟ, ᱫᱮᱞᱟ ᱚᱱᱟ ᱱᱟᱥᱮᱱᱟᱜ ᱧᱮᱞ ᱧᱚᱜᱟᱵᱚ, ᱡᱟᱦᱟᱸ ᱫᱟᱸᱫᱷᱮᱨ ᱪᱚᱴ ᱨᱮ ᱡᱟᱦᱟᱸ ᱠᱚ ᱦᱮᱡ ᱟᱠᱟᱱᱟ ᱠᱚ ᱱᱮᱥ ᱨᱤᱱ ᱵᱷᱚᱠᱛᱚ ᱠᱚ, ᱡᱟᱦᱟᱸ ᱡᱷᱟᱹᱞ ᱥᱟᱺᱜᱤᱧ ᱥᱟᱺᱜᱤᱧ ᱠᱷᱚᱱ ᱠᱚ ᱦᱮᱡ ᱟᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ, ᱱᱩᱠᱤᱱ ᱫᱚ ᱦᱚᱨᱚ ᱨᱟᱡᱽ, ᱟᱨ ᱚᱸᱰᱮ ᱫᱚ ᱠᱟᱹᱨᱤ ᱱᱟᱜᱤᱱ ᱵᱤᱧ ᱮ ᱯᱤᱴᱤ ᱟᱠᱟᱱᱟ᱾ ᱚᱱᱟ ᱪᱚᱴ ᱨᱮ ᱥᱚᱱᱟ ᱛᱷᱟᱹᱨᱤ ᱢᱮᱱᱟᱜᱼᱟ᱾ ᱥᱚᱱᱟ ᱛᱷᱟᱹᱨᱤ ᱪᱚᱴ ᱨᱮ ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱡᱟᱦᱮᱨ ᱟᱭᱳ ᱮᱢᱟᱱ ᱠᱚ ᱠᱚ ᱢᱮᱱᱟᱜ ᱠᱚᱣᱟ᱾ ᱩᱱᱠᱩ ᱴᱷᱮᱱ ᱥᱩᱱᱩᱢ ᱥᱤᱸᱫᱩᱨ ᱮᱢᱟᱱ ᱠᱚ ᱟᱬᱜᱚᱭᱮᱫᱼᱟ᱾ ᱛᱮᱦᱮᱧᱟᱜ ᱱᱚᱣᱟ ᱢᱟᱨᱟᱝ ᱵᱩᱨᱩ ᱫᱟᱸᱫᱷᱮᱨ ᱪᱚᱴ ᱥᱩᱨ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾